ᱵᱟᱹᱵᱩ ᱥᱳᱱᱟ, ᱵᱟᱹᱵᱩ ᱥᱳᱱᱟ ᱠᱟᱛᱮ ᱦᱩᱲᱩᱭ ᱫᱟᱞ ᱫᱟ, ᱤᱱᱟᱹ ᱠᱷᱟᱱ ᱢᱚᱱᱳᱨᱚᱧᱡᱚᱱ ᱠᱮ ᱥᱟᱛᱷ ᱥᱟᱛᱷ᱾ ᱤᱱᱠᱟᱹ ᱪᱟᱞᱟᱜ ᱤᱧ ᱚᱴᱟᱝ ᱜᱮ, ᱚᱴᱟᱝ ᱜᱮ᱾ ᱟᱪᱪᱷᱟ᱾ ᱦᱮᱞᱳ ᱜᱟᱛᱮ ᱠᱚ, ᱜᱩᱰ ᱢᱚᱨᱱᱤᱝ᱾ ᱛᱚ ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ ᱤᱧ ᱥᱮᱫ ᱠᱷᱚᱱ᱾ ᱟᱨ ᱱᱤᱛᱚᱜ ᱥᱮᱛᱟᱜ ᱵᱮᱞᱟ ᱚᱠᱛᱚ ᱠᱟᱱᱟ, ᱧᱮᱞ ᱫᱟᱲᱮᱭᱟᱠᱚᱣᱟ ᱯᱮ ᱟᱞᱮ ᱨᱮᱱ ᱛᱤᱱᱟᱹᱜ ᱴᱤᱢ ᱢᱮᱢᱵᱟᱨ ᱢᱮᱱᱟᱜ ᱟᱠᱟᱫ ᱠᱚᱣᱟ᱾ ᱛᱚ ᱱᱤᱛᱚᱜ ᱦᱩᱲᱩ ᱠᱚ ᱫᱟᱞᱮᱫ ᱛᱟᱞᱮᱭᱟ, ᱩᱫᱩᱜ ᱫᱟᱲᱮᱭᱟᱯᱮᱭᱟᱹᱧ᱾ ᱦᱳᱭ ᱥᱮ, ᱧᱮᱞ ᱢᱮ᱾ ᱟᱨ ᱱᱩᱭ ᱫᱚ ᱠᱟᱹᱴᱤᱡ ᱵᱟᱹᱵᱩ ᱥᱳᱱᱟ, ᱵᱟᱹᱵᱩ ᱥᱳᱱᱟ ᱠᱟᱛᱮ ᱦᱩᱲᱩᱭ ᱫᱟᱞ ᱫᱟᱭ, ᱤᱱᱟᱹ ᱠᱷᱟᱱ ᱢᱚᱱᱳᱨᱚᱧᱡᱚᱱ ᱠᱮ ᱥᱟᱛᱷ ᱥᱟᱛᱷ ᱦᱩᱲᱩᱭ ᱫᱟᱞ ᱫᱟᱭ, ᱧᱮᱞᱮᱫ ᱠᱤᱱᱟᱢ᱾ ᱵᱚᱦᱩᱛ ᱢᱮᱦᱱᱚᱛ ᱠᱤᱱ ᱫᱟᱞ ᱞᱟᱜᱟᱣ ᱠᱟᱱᱟ ᱠᱤᱱ᱾ ᱟᱨ ᱱᱩᱭ ᱫᱚ ᱱᱚᱰᱮ ᱫᱩᱲᱩᱵ ᱠᱟᱛᱮ ᱠᱚᱭᱚᱜ ᱮᱫ ᱠᱤᱱᱟᱭ᱾ ᱪᱮᱫ ᱞᱮᱠᱟ ᱠᱤᱱ ᱫᱟᱞ ᱫᱟ, ᱚᱱᱟ ᱠᱚᱭᱚᱜ ᱮᱫ ᱠᱤᱱᱟᱭ, ᱵᱩᱡᱽ᱾ ᱛᱚ ᱟᱥᱟᱭᱮᱫ ᱠᱟᱱᱟ ᱡᱮ ᱵᱚᱞᱮ ᱱᱚᱣᱟ ᱢᱤᱱᱤ ᱵᱞᱚᱜ ᱯᱮ ᱠᱩᱥᱤᱭᱟᱜ ᱠᱟᱱ ᱛᱟᱵᱚᱱᱟ, ᱦᱳᱭ ᱥᱮ? ᱠᱩᱥᱤᱭᱟᱜ ᱠᱟᱱᱟ ᱵᱚ ᱛᱚ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱡᱩᱫᱤ ᱪᱮᱱᱮᱞ ᱯᱮ ᱱᱟᱣᱟ ᱜᱮᱭᱟ ᱛᱚ ᱥᱟᱵᱥᱠᱨᱟᱭᱤᱵ ᱛᱟᱵᱚᱱ ᱯᱮ, ᱦᱳᱭ᱾ ᱛᱚ ᱠᱟᱹᱴᱤᱡ ᱧᱮᱞ ᱛᱟᱵᱚᱱ ᱯᱮ ᱥᱤᱱᱮᱢᱮᱴᱤᱠ ᱥᱚᱴ ᱛᱮ, ᱦᱳᱭ᱾ ᱛᱚ ᱚᱠᱟ ᱞᱮᱠᱟ ᱠᱟᱹᱢᱤ ᱵᱟᱲᱟ ᱦᱩᱭᱩᱜ ᱠᱟᱱᱟ ᱱᱚᱰᱮ, ᱟᱨ ᱤᱥᱠᱮ ᱵᱟᱫ ᱦᱟᱸᱜ ᱱᱤᱛᱚᱜ ᱢᱤᱫᱴᱮᱡ ᱵᱷᱤᱰᱤᱭᱳ ᱞᱮ ᱥᱩᱴ ᱞᱟᱹᱜᱤᱫ ᱦᱟᱸᱜ, ᱢᱚᱛᱞᱚᱵ ᱱᱩᱠᱤᱱᱟᱜ ᱚᱱᱟ ᱠᱟᱢ ᱪᱟᱵᱟᱜ ᱛᱟᱹᱠᱤᱱᱟ, ᱤᱥᱠᱮ ᱵᱟᱫ ᱢᱤᱫᱴᱮᱡ ᱵᱷᱤᱰᱤᱭᱳ ᱞᱮ ᱥᱩᱴᱟ᱾ ᱛᱚ ᱪᱮᱱᱮᱞ ᱰᱤᱥᱠᱨᱤᱯᱥᱚᱱ ᱨᱮᱧ ᱰᱟᱞᱟ ᱠᱟᱜ ᱛᱟᱵᱚᱱᱟ, ᱚᱸᱰᱮ ᱪᱟᱞᱟᱣ ᱠᱟᱛᱮ ᱧᱮᱞ ᱛᱟᱵᱚᱱ ᱯᱮ, ᱦᱳᱭ ᱥᱮ᱾ ᱟᱞᱮᱭᱟᱜ ᱢᱤᱫᱴᱮᱡ ᱱᱟᱣᱟ ᱪᱮᱱᱮᱞ ᱠᱟᱱ ᱛᱟᱞᱮᱭᱟ᱾ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱚᱱᱳᱨᱚᱧᱡᱚᱱ ᱞᱟᱹᱜᱤᱫ ᱟᱞᱮ ᱢᱮᱱᱟᱜ ᱞᱮ ᱜᱮᱭᱟ, ᱨᱳᱡᱽ ᱵᱷᱤᱰᱤᱭᱳ ᱟᱯᱮ ᱞᱟᱹᱜᱤᱫ ᱞᱮ ᱵᱮᱱᱟᱣᱟ, ᱠᱷᱟᱹᱞᱤ ᱟᱯᱮ ᱥᱟᱯᱳᱨᱴ ᱮᱢᱟ ᱞᱮ ᱯᱮ᱾ ᱛᱚ ᱜᱟᱛᱮ ᱠᱚ, ᱟᱞᱮ ᱢᱤᱫᱴᱮᱡ ᱴᱤᱢ ᱢᱮᱢᱵᱟᱨ ᱠᱟᱱᱟᱞᱮ ᱟᱨ ᱢᱤᱫᱴᱮᱡ ᱱᱤᱭᱩ ᱪᱮᱱᱮᱞ ᱞᱮ ᱡᱷᱤᱡ ᱠᱟᱜᱼᱟ, ᱦᱳᱭ ᱥᱮ, ᱠᱨᱤᱭᱮᱴ ᱠᱟᱜᱼᱟ ᱞᱮ᱾ ᱛᱚ ᱚᱱᱟ ᱨᱮᱫᱚ ᱠᱷᱟᱹᱞᱤ ᱠᱚᱢᱮᱰᱤ ᱵᱷᱤᱰᱤᱭᱳ, ᱯᱷᱟᱱᱤ ᱵᱷᱤᱰᱤᱭᱳ ᱜᱮ ᱰᱟᱞᱟᱜ ᱛᱟᱦᱮᱱᱟ᱾ ᱛᱚ ᱟᱥᱟᱭᱟᱹᱧ ᱚᱱᱟ ᱦᱚᱸᱯᱮ ᱥᱟᱵᱥᱠᱨᱟᱭᱤᱵ ᱠᱟᱛᱟ ᱵᱚᱱᱟ, ᱦᱳᱭ ᱥᱮ᱾ ᱛᱚ ᱰᱤᱥᱠᱨᱤᱯᱥᱚᱱ ᱨᱮ ᱞᱤᱝᱠ ᱤᱧ ᱰᱟᱞᱟᱣ ᱠᱟᱜᱼᱟ, ᱪᱟᱞᱟᱜ ᱛᱟᱵᱚᱱ ᱯᱮ, ᱟᱨ ᱚᱸᱰᱮ ᱠᱷᱚᱱ ᱵᱚᱞᱚ ᱠᱟᱛᱮ ᱥᱟᱵᱥᱠᱨᱟᱭᱤᱵ ᱛᱟᱵᱚᱱ ᱯᱮ, ᱦᱳᱭ᱾ ᱛᱚ ᱠᱟᱹᱴᱤᱡ ᱧᱮᱞ ᱛᱟᱵᱚᱱ ᱯᱮ ᱱᱚᱣᱟ᱾ ᱤᱱᱠᱟᱹ ᱪᱟᱞᱟᱜ ᱚᱴᱟᱝ ᱜᱮ᱾ ᱛᱚ ᱯᱷᱟᱭᱱᱟᱞ ᱜᱟᱛᱮ ᱠᱚ, ᱮᱱᱟᱝ ᱠᱷᱚᱱ ᱫᱟᱞ ᱦᱩᱭᱩᱜ ᱠᱟᱱ ᱛᱟᱦᱮᱱᱟ ᱟᱨ ᱱᱤᱛᱚᱜ ᱫᱚᱞᱮ ᱯᱩᱨᱟᱹ ᱠᱮᱜᱼᱟ᱾ ᱛᱚ ᱚᱠᱟ ᱞᱮᱠᱟ ᱯᱮ ᱵᱩᱡᱷᱟᱹᱣ ᱮᱫᱟ ᱱᱚᱣᱟ ᱵᱞᱚᱜᱥ? ᱛᱚ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱦᱳᱭ ᱥᱮ᱾ ᱟᱨᱦᱚᱸ ᱱᱚᱣᱟ ᱵᱞᱚᱜ ᱥᱟᱶᱛᱮᱧ ᱥᱮᱴᱮᱨᱚᱜ ᱛᱟᱵᱚᱱᱟ ᱟᱹᱰᱤ ᱞᱚᱜᱚᱱ ᱜᱮ᱾ ᱢᱟ ᱛᱚᱵᱮ ᱱᱚᱰᱮ ᱜᱮ ᱵᱷᱤᱰᱤᱭᱳ ᱫᱚᱧ ᱢᱩᱪᱟᱹᱫᱮᱜᱼᱟ᱾ ᱥᱟᱱᱟᱢ ᱠᱚᱜᱮ ᱢᱩᱪᱟᱹᱫ ᱵᱮᱲᱟ ᱨᱮ ᱤᱧ ᱥᱮᱫ ᱠᱷᱚᱱ ᱡᱚᱦᱟᱨ᱾